ᱥᱮ ᱥᱟᱱᱛᱟᱞ ᱥᱚᱢᱟᱡᱽ ᱞᱮᱠᱟᱛᱮ, ᱢᱟᱨᱮ ᱦᱟᱯᱲᱟᱢ ᱠᱚ ᱞᱮᱠᱟᱛᱮ ᱥᱟᱱᱛᱟᱞ ᱡᱟᱹᱛᱟᱜ ᱚᱠᱟ ᱵᱮᱵᱚᱥᱛᱷᱟ ᱢᱮᱱᱟᱜ, ᱚᱱᱟ ᱮᱴᱟᱜ ᱮᱴᱟᱜ ᱫᱷᱚᱨᱚᱢ ᱨᱮᱱ ᱚᱠᱚᱭ ᱫᱚ ᱵᱟᱠᱚ ᱢᱟᱱᱟᱣᱮᱫ ᱠᱟᱱ, ᱩᱱᱠᱩ ᱠᱚᱦᱚᱸᱧ ᱱᱮᱦᱚᱨ ᱟᱠᱚᱣᱟ ᱡᱟᱹᱛ ᱞᱮᱠᱟᱛᱮ ᱡᱮᱢᱚᱱ ᱡᱟᱹᱛᱟᱜ ᱚᱠᱟ ᱵᱮᱵᱚᱥᱛᱷᱟ ᱢᱮᱱᱟᱜ, ᱚᱱᱟ ᱫᱚᱠᱚ ᱢᱟᱱᱟᱣ ᱢᱟ᱾ ᱵᱚᱨᱛᱚᱢᱟᱱ ᱚᱠᱟ ᱫᱚ ᱡᱚᱱᱚᱡᱟᱛᱤᱠᱚᱨᱚᱱ ᱨᱮᱭᱟᱜ ᱤᱥᱩ ᱪᱟᱞᱟᱜ ᱠᱟᱱ, ᱜᱟᱯᱟᱞᱢᱟᱨᱟᱣ ᱪᱟᱞᱟᱜ ᱠᱟᱱ, ᱟᱥᱟᱢ ᱥᱚᱨᱠᱟᱨ ᱚᱠᱟ ᱮᱠᱥᱯᱟᱨᱴ ᱠᱚᱢᱤᱴᱤᱭ ᱫᱚᱦᱚ ᱟᱠᱟᱫ, ᱜᱨᱩᱯ ᱚᱯᱷ ᱢᱤᱱᱤᱥᱴᱟᱨ, ᱩᱱᱟᱹᱜ ᱢᱟᱨᱟᱝ ᱦᱟᱹᱛᱤ ᱞᱮᱠᱟᱱ ᱯᱚᱨᱚᱵᱽ, ᱟᱨ ᱩᱱᱠᱩ ᱴᱷᱮᱱ ᱫᱟᱭᱤᱛᱛᱚ ᱢᱮᱱᱟᱜᱼᱟ᱾ ᱟᱠᱷᱲᱟ ᱨᱮ ᱤᱧ ᱡᱚᱛᱚ ᱦᱚᱲᱟᱜ ᱜᱮ ᱢᱚᱱ ᱫᱚᱭ ᱢᱮᱱᱮᱫ ᱠᱟᱱᱟ, ᱮᱱᱮᱡ ᱚᱠᱟ ᱠᱚ ᱥᱮ ᱠᱟᱹᱢᱤ ᱦᱚᱨᱟ, ᱥᱮᱨᱮᱧ ᱥᱮ ᱥᱚᱜᱚᱭ᱾ ᱟᱨ ᱱᱤᱭᱟᱹ ᱚᱠᱛᱮ ᱨᱮ ᱮᱴᱟᱜ ᱪᱮᱫ ᱵᱚᱱ ᱜᱟᱞᱢᱟᱨᱟᱜᱼᱟ, ᱦᱮᱸ ᱥᱮ ᱵᱟᱝ? ᱩᱱᱠᱩ ᱫᱚ ᱡᱚᱛᱚ ᱡᱟᱹᱛ ᱨᱮᱱ ᱟᱵᱚ ᱯᱨᱚᱛᱤᱱᱤᱫᱷᱤ ᱥᱚᱨᱦᱟᱭ ᱪᱮᱫ ᱞᱮᱠᱟ ᱵᱚᱱ ᱟᱛᱟᱝ ᱫᱟᱨᱟᱢ ᱮᱫ ᱠᱟᱱᱟ, ᱢᱮᱱᱠᱷᱟᱱ ᱟᱨ ᱥᱚᱞᱦᱟ ᱠᱚ ᱱᱤᱭᱟᱹ ᱚᱠᱛᱮ ᱨᱮ ᱱᱟᱥᱮᱭᱟᱜ ᱨᱚᱲ ᱥᱟᱱᱟᱭᱮᱫᱤᱧ ᱠᱟᱱᱟ᱾ ᱪᱮᱫ ᱞᱮᱠᱟᱛᱮ ᱡᱮᱦᱮᱛᱩ ᱥᱚᱨᱦᱟᱭ ᱢᱟᱵᱚᱱ ᱟᱛᱟᱝ ᱫᱟᱨᱟᱢ ᱮᱫ ᱠᱟᱱ, ᱟᱹᱰᱤ ᱢᱚᱡᱽ ᱦᱩᱭ ᱯᱩᱨᱟᱹᱜᱼᱟ ᱢᱮᱱᱛᱮ᱾ ᱟᱨ ᱨᱟᱹᱥᱠᱟᱹ ᱟᱨ ᱟᱵᱚᱱ ᱥᱩᱨ ᱫᱤᱱ ᱜᱮ ᱥᱟᱹᱨᱤ ᱠᱟᱛᱷᱟ ᱠᱟᱱᱟ᱾ ᱢᱮᱱᱠᱷᱟᱱ ᱟᱵᱚᱨᱮᱱ ᱚᱠᱚᱭ ᱪᱚ ᱚᱨᱜᱟᱱᱟᱭᱡᱤᱝ ᱱᱚᱰᱮᱱ ᱠᱚᱢᱤᱴᱤ ᱠᱚ ᱪᱮᱫ ᱠᱚ ᱮᱰ ᱠᱟᱜ ᱛᱟᱵᱚᱱᱟ? ᱟᱨ ᱮᱰᱩᱠᱮᱥᱚᱱ ᱨᱮᱭᱟᱜ ᱠᱟᱛᱷᱟ ᱢᱮᱱᱟᱜᱼᱟ ᱛᱷᱚᱲᱟ ᱜᱟᱱ᱾ ᱪᱮᱫ ᱞᱮᱠᱟᱱ ᱚᱠᱟ ᱞᱮᱠᱟᱛᱮ ᱮᱰᱩᱠᱮᱥᱚᱱ ᱮᱣᱟᱨᱱᱮᱥ ᱦᱚᱸᱵᱚᱱ ᱧᱟᱢᱟ᱾ ᱮᱢ ᱠᱮᱫᱟ᱾ ᱟᱨ ᱥᱟᱶ ᱥᱚᱸᱜᱮ ᱥᱳᱥᱤᱭᱳ ᱤᱠᱳᱱᱚᱢᱤᱠ ᱨᱮᱭᱟᱜ ᱠᱟᱛᱷᱟ ᱢᱮᱱᱟᱜᱼᱟ, ᱟᱹᱫᱤᱵᱟᱹᱥᱤ ᱡᱟᱹᱛᱤᱭᱟᱹᱨᱤ ᱫᱚᱞ ᱠᱟᱞᱪᱟᱨ ᱰᱮᱵᱷᱞᱚᱯᱢᱮᱱᱴ, ᱚᱱᱟ ᱨᱮᱭᱟᱜ ᱠᱟᱛᱷᱟ ᱦᱚᱸᱠᱚ ᱢᱮᱱ ᱦᱚᱪᱚ ᱟᱠᱟᱫᱼᱟ᱾ ᱢᱮᱱᱠᱷᱟᱱ ᱚᱱᱟ ᱠᱚ ᱨᱚᱲ ᱠᱷᱟᱱ ᱟᱹᱰᱤ ᱡᱤᱞᱤᱧ, ᱚᱠᱟ ᱥᱚᱞᱦᱟ ᱚᱱᱟ ᱠᱚᱫᱚ ᱵᱟᱝ ᱨᱚᱲ ᱥᱟᱱᱟᱭᱮᱫᱤᱧ ᱠᱟᱱᱟ᱾ ᱮᱠᱮᱱ ᱢᱤᱫᱴᱮᱡ ᱜᱮ ᱱᱮᱦᱚᱨᱤᱧ ᱫᱚᱦᱚᱭᱟ, ᱚᱱᱟ ᱠᱚ ᱮᱢ ᱟᱹᱜᱩᱭᱮᱫ ᱠᱟᱱᱟ᱾ ᱚᱠᱟᱴᱟᱜ ᱫᱚ ᱟᱵᱚᱣᱟᱜ ᱟᱥᱚᱜ ᱠᱟᱹᱱᱟᱹᱧ ᱥᱚᱨᱦᱟᱭ ᱟᱛᱟᱝ ᱫᱟᱨᱟᱢ ᱟᱥᱟᱢ ᱥᱚᱨᱠᱟᱨ ᱮᱱᱟᱱ ᱵᱚᱱ ᱟᱸᱡᱚᱢ ᱠᱮᱫᱟ, 12 ᱛᱟᱹᱨᱤᱠᱷ ᱜᱩᱣᱟᱦᱟᱴᱤ ᱨᱮ ᱜᱟᱯᱟᱞᱢᱟᱨᱟᱣ ᱢᱮᱱᱟᱜᱼᱟ᱾ ᱡᱟᱹᱨᱩᱲ ᱜᱮ ᱚᱱᱟ ᱜᱟᱯᱟᱞᱢᱟᱨᱟᱣ ᱨᱮ ᱪᱮᱫ ᱪᱚᱝ ᱵᱩᱜᱤᱭᱟᱜ ᱦᱩᱭᱩᱜᱼᱟ ᱟᱨ ᱯᱷᱟᱱᱰ ᱠᱚ ᱵᱟᱵᱚᱛ ᱨᱮ, ᱨᱤᱞᱤᱡᱚᱜ ᱵᱟᱵᱚᱛ ᱨᱮ ᱜᱟᱯᱟᱞᱢᱟᱨᱟᱣ ᱦᱩᱭᱩᱜᱼᱟ᱾ ᱤᱱᱟᱹ ᱥᱟᱶ ᱥᱟᱶᱛᱮ ᱱᱚᱣᱟ ᱦᱚᱧ ᱢᱮᱱᱟ ᱵᱚᱞᱮ, ᱚᱠᱟ ᱫᱚ ᱟᱥᱟᱢ ᱨᱮᱱ ᱥᱟᱱᱛᱟᱞ ᱠᱚ ᱟᱵᱚ ᱢᱤᱫ ᱛᱮ ᱥᱚᱨᱦᱟᱭ ᱨᱮᱭᱟᱜ ᱚᱠᱟ ᱫᱚ ᱟᱵᱚ ᱵᱚᱱ ᱜᱚᱴᱟ ᱩᱨᱤᱡ ᱠᱟᱜ ᱱᱤᱭᱟᱹ ᱚᱠᱛᱮ ᱨᱮ, ᱡᱮᱞᱮᱠᱟ ᱫᱟᱨᱟᱭ ᱠᱟᱱ ᱡᱟᱱᱩᱣᱟᱨᱤ ᱢᱟᱹᱦᱱᱟᱹ ᱨᱮᱭᱟᱜ 14 ᱛᱟᱹᱨᱤᱠᱷ ᱠᱷᱚᱱ ᱟᱵᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱱ ᱠᱷᱚᱱ ᱱᱤᱭᱟᱹ ᱜᱮ ᱱᱮᱦᱚᱨ ᱛᱟᱦᱮᱱᱟ, ᱟᱵᱚ ᱱᱤᱛᱚᱜ ᱟᱭᱰᱮᱱᱴᱤᱴᱤ ᱠᱨᱟᱭᱥᱤᱥ ᱥᱮ ᱩᱛᱥᱚᱵ ᱯᱟᱨᱵᱚᱱ ᱨᱮᱭᱟᱜ ᱢᱤᱫᱴᱮᱱ ᱠᱨᱟᱭᱥᱤᱥ ᱦᱩᱭ ᱠᱟᱱᱟ᱾ ᱚᱱᱟ ᱤᱭᱟᱹᱛᱮ ᱱᱤᱭᱟᱹ ᱫᱚᱢ ᱞᱟᱹᱜᱤᱫ ᱛᱮ ᱥᱮ ᱟᱵᱚ ᱦᱤᱡᱩᱜ ᱠᱟᱱ ᱫᱤᱱ ᱨᱮ ᱟᱵᱚ ᱚᱱᱠᱟᱱᱟᱜ ᱵᱚᱱ ᱦᱩᱫᱤᱥᱟ ᱱᱟᱦᱟᱜ᱾ ᱚᱱᱟ ᱤᱭᱟᱹᱛᱮ ᱱᱤᱛᱚᱜ ᱟᱵᱚ ᱚᱱᱟ ᱚᱠᱟ ᱫᱚ ᱫᱟᱨᱟᱭ ᱠᱟᱱ 14 ᱡᱟᱱᱩᱣᱟᱨᱤ ᱠᱷᱚᱱ ᱜᱮ ᱥᱚᱨᱦᱟᱭ ᱞᱮᱱᱠᱷᱟᱱ ᱢᱚᱡᱽ ᱦᱩᱭᱩᱜᱼᱟ᱾ ᱚᱱᱟ ᱫᱚ ᱢᱤᱫᱴᱮᱡ ᱚᱠᱟᱴᱟᱜ ᱫᱚ ᱡᱟᱹᱛ ᱨᱮᱭᱟᱜ ᱢᱤᱫᱴᱮᱱ ᱤᱭᱩᱱᱤᱠ ᱥᱮ ᱢᱤᱫᱴᱮᱱ ᱤᱭᱟᱹ ᱠᱚ ᱢᱮᱛᱟᱜᱼᱟ, ᱤᱭᱩᱱᱤᱴᱤ ᱠᱚ ᱧᱮᱞ ᱫᱟᱲᱮᱭᱟᱜᱼᱟ᱾ ᱚᱱᱟ ᱤᱭᱟᱹᱛᱮ ᱟᱞᱮ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱚᱱᱟ ᱫᱚ ᱡᱚᱛᱚ ᱥᱟᱱᱛᱟᱲ ᱟᱥᱟᱢ ᱫᱤᱥᱚᱢ ᱨᱮᱱ ᱥᱟᱱᱛᱟᱲ ᱠᱚᱴᱷᱮᱱ ᱱᱮᱦᱚᱨ ᱛᱟᱦᱮᱱᱚᱜ ᱠᱟᱱᱟ᱾ ᱟᱴ ᱫᱷᱟᱣᱟᱜ ᱥᱚᱨᱦᱟᱭ ᱟᱛᱟᱝ ᱫᱟᱨᱟᱢ ᱱᱚᱣᱟ ᱨᱟᱹᱱᱤᱠᱷᱟᱛᱟ ᱟᱧᱪᱚᱞᱤᱠ ᱨᱮ ᱠᱚ ᱦᱩᱭ ᱦᱚᱪᱚᱭᱮᱫ ᱠᱟᱱ ᱟᱨ ᱱᱚᱰᱮᱱ ᱠᱚ ᱠᱚᱢᱤᱴᱤ, ᱚᱱᱟ ᱠᱚᱨᱮ ᱜᱮ ᱵᱟᱝ ᱛᱟᱦᱮᱸ ᱠᱟᱛᱮ ᱱᱚᱣᱟ ᱤᱫᱤ ᱠᱟᱛᱮ ᱫᱚ ᱠᱚᱢ ᱦᱚᱞᱮ 15-20 ᱡᱚᱱ ᱦᱤᱡᱩᱜ ᱯᱮ᱾ ᱵᱚᱞᱮ ᱥᱟᱱᱛᱟᱞ ᱡᱟᱹᱛ ᱠᱚᱣᱟᱜ ᱤᱛᱤᱦᱟᱥ ᱡᱟᱦᱟᱸ ᱠᱚᱨᱮ ᱜᱮ ᱵᱟᱝ ᱛᱟᱦᱮᱸ ᱠᱟᱛᱮ ᱟᱹᱰᱤ ᱩᱥᱟᱹᱨᱟ ᱦᱤᱡᱩᱜ ᱯᱮ᱾ ᱡᱩᱫᱤ ᱵᱚᱱ ᱯᱟᱸᱡᱟ ᱞᱮᱠᱷᱟᱱ ᱟᱵᱚᱣᱟᱜ ᱡᱟᱦᱟᱸ ᱚᱠᱚᱭ ᱠᱚ ᱮᱱᱟᱱᱚᱜ ᱯᱟᱹᱧᱪᱤ ᱯᱮ ᱮᱢᱟ ᱠᱚ ᱛᱟᱦᱮᱱᱟ, ᱥᱚᱨᱦᱟᱭ ᱵᱚᱸᱜᱟ ᱨᱮᱜᱮ ᱥᱚᱨᱦᱟᱭ ᱛᱚ ᱟᱯᱮ ᱡᱚᱛᱚ ᱠᱩᱲᱤ ᱜᱤᱫᱽᱨᱟᱹ ᱜᱮ ᱱᱮᱦᱚᱨ᱾ ᱠᱟᱨᱚᱱ 14 ᱛᱟᱹᱨᱤᱠᱷ ᱫᱚ ᱟᱥᱟᱢ ᱨᱮᱭᱟᱜ ᱟᱥᱟᱢᱤᱥ ᱠᱚᱣᱟᱜ ᱵᱤᱦᱩ ᱠᱟᱱᱟ᱾ ᱟᱨ ᱚᱱᱟ ᱵᱤᱦᱩ ᱨᱮ ᱡᱩᱫᱤ ᱥᱚᱨᱦᱟᱭ ᱢᱮᱥᱟᱞᱚᱜᱼᱟ, ᱮᱸᱰᱮᱠᱷᱟᱱ ᱥᱚᱨᱦᱟᱭ ᱨᱮᱭᱟᱜ ᱡᱟᱦᱟᱱ ᱚᱨᱛᱷᱚ ᱫᱚ ᱵᱟᱝ ᱛᱟᱦᱮᱱᱟ᱾ ᱥᱚᱨᱦᱟᱭ ᱵᱚᱸᱜᱟ ᱨᱮ ᱪᱮᱫᱟᱜ ᱥᱚᱨᱦᱟᱭ ᱵᱟᱝ ᱦᱩᱭᱩᱜᱼᱟ? ᱮᱱᱮᱡ ᱠᱩᱲᱤ ᱠᱚ ᱱᱚᱛᱮ ᱵᱚᱱ ᱦᱤᱡᱩᱜᱼᱟ, ᱟᱵᱚᱨᱮᱱ ᱪᱤᱯ ᱜᱮᱥᱴ ᱥᱚᱨᱦᱟᱭ ᱵᱚᱸᱜᱟ ᱨᱮ ᱢᱟᱱᱚᱛᱟᱱ ᱱᱚᱜᱼᱚ ᱱᱚᱣᱟ ᱜᱮ ᱰᱚᱠᱴᱚᱨ ᱚᱥᱤᱢ ᱦᱟᱸᱥᱫᱟ ᱮᱥᱮᱠᱟᱨ ᱱᱟ ᱢᱮᱱᱛᱮ ᱱᱚᱛᱮ ᱵᱚᱱ ᱥᱚᱦᱚᱨ ᱥᱮᱴᱮᱨᱚᱜᱼᱟ ᱢᱟᱥᱮ᱾ ᱵᱟᱵᱚᱱ ᱮᱠᱚᱛᱟ ᱫᱟᱲᱮᱭᱟᱜ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱠᱚᱢᱤᱴᱤ ᱥᱮᱫ ᱠᱷᱚᱱ ᱟᱫᱚ ᱴᱷᱤᱠ ᱜᱮᱭᱟ, ᱟᱵᱚ ᱛᱟᱞᱟᱨᱮ ᱟᱹᱰᱤ ᱢᱟᱱᱚᱛᱟᱱ ᱢᱟᱨᱟᱝ ᱯᱮᱲᱟᱭ ᱦᱤᱡᱩᱜ ᱠᱟᱱᱟ ᱢᱮᱱᱛᱮ ᱱᱤᱛ ᱟᱵᱚ ᱠᱚ ᱵᱟᱰᱟᱭ ᱦᱚᱪᱚ ᱠᱮᱫ ᱵᱚᱱᱟ᱾ ᱟᱫᱚ ᱤᱧ ᱥᱮᱫ ᱠᱷᱚᱱ ᱡᱟᱦᱟᱸ ᱛᱤᱱᱟᱹᱜ ᱵᱟᱰᱟᱭᱟ, ᱢᱤᱫ ᱵᱟᱨ ᱠᱟᱛᱷᱟ ᱟᱯᱮ ᱠᱚ ᱛᱟᱞᱟᱨᱮ ᱱᱚᱣᱟ ᱠᱚᱜᱮ ᱛᱟᱦᱮᱸ ᱠᱟᱱᱟ᱾ ᱟᱨ ᱱᱚᱝᱠᱟ ᱛᱤᱧ ᱟᱥᱚᱜᱼᱟ, ᱢᱟ ᱟᱵᱚᱣᱟᱜ ᱱᱚᱣᱟ ᱢᱚᱬᱮ ᱥᱤᱧ ᱢᱚᱬᱮ ᱧᱤᱫᱟᱹ ᱡᱟᱦᱟᱸ ᱥᱚᱨᱦᱟᱭ ᱯᱚᱨᱚᱵᱽ ᱛᱟᱵᱚᱱ ᱱᱟᱭ ᱟᱨ ᱱᱟᱯᱟᱭ ᱛᱮᱵᱚᱱ ᱯᱟᱨᱚᱢ, ᱥᱟᱶ ᱥᱟᱞᱟᱜ ᱛᱮ ᱱᱚᱣᱟ ᱢᱚᱦᱟᱥᱚᱭ ᱢᱟᱹᱡᱷᱤ ᱛᱷᱟᱱ ᱥᱮᱫ ᱵᱚᱱ ᱤᱫᱤᱭᱮᱭᱟ᱾ ᱢᱤᱫ ᱜᱷᱟᱹᱲᱤ ᱵᱚᱱ ᱧᱮᱞ ᱟᱹᱪᱩᱨ ᱦᱚᱪᱚᱭᱮᱭᱟ᱾ ᱟᱞᱮ ᱠᱚᱢᱤᱴᱤ ᱥᱮᱫ ᱠᱷᱚᱱ ᱱᱮᱦᱚᱨ ᱟᱠᱚ ᱠᱟᱱᱟ, ᱡᱟᱛᱮ ᱡᱮᱢᱚᱱ ᱡᱚᱛᱚ ᱠᱚᱜᱮ ᱢᱤᱞᱟᱹᱣ ᱠᱟᱛᱮ ᱱᱚᱣᱟ 14 ᱛᱟᱹᱨᱤᱠᱷ ᱨᱮᱜᱮ ᱡᱚᱛᱚ ᱵᱚᱱ ᱥᱚᱨᱦᱟᱭᱚᱜ ᱢᱮᱱᱛᱮ ᱟᱞᱮ ᱥᱮᱫ ᱠᱷᱚᱱ ᱱᱮᱦᱚᱨ ᱛᱟᱦᱮᱸ ᱠᱟᱱᱟ᱾ ᱥᱟᱱᱟᱢ ᱠᱚ ᱢᱟᱲᱟᱝ ᱨᱮᱫᱚ ᱤᱧ ᱥᱮᱫ ᱠᱷᱚᱱ ᱢᱟᱱᱚᱛ ᱡᱚᱦᱟᱨ᱾ ᱛᱮᱦᱮᱧ ᱡᱟᱦᱟᱸ ᱟᱴ ᱫᱷᱟᱣᱟᱜ ᱥᱚᱨᱦᱟᱭ ᱟᱛᱟᱝ ᱫᱟᱨᱟᱢ ᱱᱚᱣᱟ ᱨᱟᱹᱱᱤᱠᱷᱟᱛᱟ ᱟᱧᱪᱚᱞᱤᱠ ᱨᱮ ᱠᱚ ᱦᱩᱭ ᱦᱚᱪᱚᱭᱮᱫ ᱠᱟᱱ ᱟᱨ ᱱᱚᱰᱮᱱ ᱠᱚ ᱠᱚᱢᱤᱴᱤ ᱤᱧ ᱠᱚ ᱫᱮᱞᱟᱣᱟᱫᱤᱧ ᱠᱩᱲᱤ ᱜᱤᱫᱽᱨᱟᱹ ᱠᱚ ᱟᱨ ᱚᱱᱟ ᱦᱤᱥᱟᱹᱵ ᱛᱮ ᱮᱱᱟᱱᱚᱜ ᱚᱠᱚᱭ ᱠᱚ ᱜᱟᱢᱪᱷᱟ ᱯᱮ ᱥᱮ ᱯᱟᱹᱧᱪᱤ ᱠᱚᱯᱮ ᱟᱵᱚᱨᱮᱱ ᱯᱮᱲᱟ ᱠᱚᱯᱮ ᱮᱢᱟ ᱠᱚ ᱛᱟᱦᱮᱱ, ᱡᱟᱦᱟᱸ ᱠᱚᱨᱮ ᱜᱮ ᱢᱮᱱᱟᱜ ᱯᱮ ᱚᱸᱰᱮ ᱯᱮ ᱦᱮᱡ ᱥᱮᱴᱮᱨᱚᱜᱼᱟ᱾ ᱢᱮᱱᱠᱷᱟᱱ ᱱᱚᱰᱮ 14 ᱛᱟᱹᱨᱤᱠᱷ ᱠᱷᱚᱱ ᱥᱚᱨᱦᱟᱭ ᱱᱩᱠᱩ ᱠᱚ ᱦᱩᱭ ᱦᱚᱪᱚᱭᱟ᱾ ᱠᱩᱲᱤ ᱜᱤᱫᱽᱨᱟᱹ ᱠᱚ ᱡᱟᱦᱟᱸ ᱠᱚᱨᱮ ᱜᱮ ᱵᱟᱝ ᱛᱟᱦᱮᱸ ᱠᱟᱛᱮ ᱱᱚᱣᱟ ᱤᱫᱤ ᱠᱟᱛᱮ ᱫᱚ ᱠᱚᱢ ᱦᱚᱞᱮ 15-20 ᱡᱚᱱ ᱦᱤᱡᱩᱜ ᱯᱮ᱾ ᱵᱚᱞᱮ ᱥᱟᱱᱛᱟᱞ ᱡᱟᱹᱛ ᱠᱚᱣᱟᱜ ᱤᱛᱤᱦᱟᱥ ᱡᱟᱦᱟᱸ ᱠᱚᱨᱮ ᱜᱮ ᱵᱟᱝ ᱛᱟᱦᱮᱸ ᱠᱟᱛᱮ ᱟᱹᱰᱤ ᱩᱥᱟᱹᱨᱟ ᱦᱤᱡᱩᱜ ᱯᱮ᱾ ᱡᱩᱫᱤ ᱵᱚᱱ ᱯᱟᱸᱡᱟ ᱞᱮᱠᱷᱟᱱ ᱟᱵᱚᱣᱟᱜ ᱡᱟᱦᱟᱸ ᱚᱠᱚᱭ ᱠᱚ ᱮᱱᱟᱱᱚᱜ ᱯᱟᱹᱧᱪᱤ ᱯᱮ ᱮᱢᱟ ᱠᱚ ᱛᱟᱦᱮᱱᱟ, ᱜᱟᱢᱪᱷᱟ ᱠᱚ, ᱛᱚ ᱟᱯᱮ ᱡᱚᱛᱚ ᱠᱩᱲᱤ ᱜᱤᱫᱽᱨᱟᱹ ᱜᱮ ᱱᱮᱦᱚᱨ ᱯᱮ ᱢᱟ ᱡᱮᱢᱚᱱ ᱯᱮ ᱦᱤᱡᱩᱜᱼᱟ᱾ ᱡᱟᱦᱟᱸ ᱤᱛᱤᱦᱟᱥᱮ ᱞᱟᱹᱭᱮᱫ ᱠᱟᱱᱟ, ᱱᱚᱰᱮ ᱨᱤᱥᱤᱯᱥᱚᱱ ᱚᱯᱷᱤᱥ ᱨᱮ᱾ 1855 ᱨᱮ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱟᱹᱭᱩᱨ ᱛᱮ ᱵᱨᱤᱴᱤᱥ ᱠᱚ ᱥᱟᱞᱟᱜ ᱡᱟᱦᱟᱸ ᱢᱟᱨᱟᱝ ᱞᱟᱹᱲᱦᱟᱹᱭ ᱦᱩᱭ ᱞᱮᱱᱟ, ᱟᱨ ᱚᱱᱟ ᱢᱟᱨᱟᱝ ᱞᱟᱹᱲᱦᱟᱹᱭ ᱨᱮ ᱤᱱᱟᱹ ᱚᱠᱛᱮ ᱨᱮ ᱢᱟᱨᱥᱟᱞ ᱞᱚ ᱠᱚ ᱪᱟᱹᱞᱩ ᱞᱮᱫ ᱛᱮ ᱵᱟᱝᱢᱟ ᱩᱱ ᱚᱠᱛᱮ ᱨᱮᱫᱚ ᱵᱟᱠᱚ ᱥᱚᱨᱦᱟᱭ ᱫᱟᱲᱮᱭᱟᱫᱟ ᱛᱟᱦᱮᱱᱟ᱾ ᱟᱨ ᱚᱱᱠᱟ ᱛᱮᱜᱮ ᱦᱩᱭ ᱫᱟᱲᱮᱭᱟᱜᱼᱟ ᱯᱟᱥᱮᱡ ᱡᱟᱭᱜᱟ ᱡᱟᱭᱜᱟ ᱨᱮ ᱡᱩᱫᱟᱹ ᱡᱩᱫᱟᱹ ᱫᱤᱱ ᱥᱟᱱᱛᱟᱞ ᱟᱹᱫᱤᱵᱟᱹᱥᱤ ᱠᱚᱠᱚ ᱥᱚᱨᱦᱟᱭᱚᱜ ᱠᱟᱱᱟ᱾ ᱴᱷᱤᱠ ᱚᱱᱠᱟ ᱜᱮ ᱟᱥᱟᱢ ᱫᱤᱥᱚᱢ ᱨᱮᱦᱚᱸ ᱡᱟᱦᱮᱨ ᱥᱟᱹᱜᱩᱱ ᱥᱩᱛᱩᱜ ᱛᱮ 14 ᱛᱟᱹᱨᱤᱠᱷ ᱠᱚ ᱢᱮᱱ ᱦᱚᱪᱚᱭᱮᱫ ᱠᱟᱱᱟ᱾ ᱢᱮᱱᱠᱷᱟᱱ ᱤᱧ ᱚᱱᱟ ᱨᱮᱫᱚ ᱵᱤᱨᱩᱫᱷ ᱫᱚ ᱵᱟᱝ, ᱢᱤᱫᱴᱟᱝ ᱥᱚᱞᱦᱟ ᱞᱮᱠᱟ ᱱᱚᱣᱟ ᱜᱮ ᱮᱢᱚᱜ ᱥᱟᱱᱟᱭᱤᱧᱟ᱾ ᱠᱟᱨᱚᱱ 14 ᱛᱟᱹᱨᱤᱠᱷ ᱫᱚ ᱟᱥᱟᱢ ᱨᱮᱭᱟᱜ ᱟᱥᱟᱢᱤᱥ ᱠᱚᱣᱟᱜ ᱵᱤᱦᱩ ᱠᱟᱱᱟ, ᱟᱨ ᱚᱱᱟ ᱵᱤᱦᱩ ᱨᱮ ᱡᱩᱫᱤ ᱥᱚᱨᱦᱟᱭ ᱢᱮᱥᱟᱞᱚᱜᱼᱟ, ᱮᱸᱰᱮᱠᱷᱟᱱ ᱥᱚᱨᱦᱟᱭ ᱨᱮᱭᱟᱜ ᱡᱟᱦᱟᱱ ᱚᱨᱛᱷᱚ ᱫᱚ ᱵᱟᱝ ᱛᱟᱦᱮᱱᱟ᱾ ᱚᱱᱟ ᱫᱚ ᱟᱵᱚ ᱥᱟᱱᱛᱟᱲ ᱡᱟᱹᱛ ᱠᱚᱣᱟᱜ ᱤᱛᱤᱦᱟᱥ ᱱᱟᱜᱟᱢ ᱫᱚ ᱵᱤᱠᱨᱤᱛᱚᱜᱼᱟ ᱟᱨ ᱚᱱᱟ ᱥᱟᱞᱟᱜ ᱢᱮᱥᱟ ᱢᱤᱞᱟᱹᱜᱼᱟ᱾ ᱚᱱᱠᱟ ᱜᱮ ᱤᱧ ᱫᱚ ᱚᱱᱟᱧ ᱵᱩᱡᱷᱟᱹᱣ ᱠᱟᱱᱟ᱾ ᱟᱨ ᱱᱚᱣᱟ ᱫᱚ ᱢᱤᱫ ᱞᱮᱠᱟᱛᱮ ᱟᱵᱚ ᱥᱟᱱᱛᱟᱲ ᱡᱟᱹᱛ ᱠᱚ ᱞᱟᱹᱜᱤᱫ ᱴᱷᱤᱠ ᱫᱚ ᱵᱟᱝ ᱠᱟᱱᱟ᱾ ᱮᱱᱛᱮᱫ ᱡᱟᱦᱟᱸ ᱞᱮᱠᱟ ᱡᱟᱹᱛ ᱵᱷᱮᱜᱟᱨ ᱵᱚ ᱞᱟᱹᱭᱩᱜ ᱠᱟᱱᱟ, ᱯᱚᱨᱚᱵᱽ ᱯᱩᱱᱟᱹᱭ ᱮᱢᱟᱱ ᱛᱮᱢᱟᱱ ᱡᱚᱛᱚᱣᱟᱜ ᱟᱵᱚᱣᱟᱜ ᱵᱷᱮᱜᱟᱨ ᱜᱮᱭᱟ᱾ ᱮᱸᱰᱮᱠᱷᱟᱱ ᱚᱱᱟ ᱵᱷᱮᱜᱟᱨ ᱟᱵᱚᱨᱮᱱ ᱢᱟᱨᱟᱝ ᱯᱮᱲᱟ ᱦᱮᱡ ᱠᱚ ᱪᱮᱫ ᱠᱚ ᱠᱷᱟᱹᱛᱤᱨ ᱛᱮ ᱪᱚ ᱥᱟᱱᱟᱢ ᱦᱚᱲ ᱟᱹᱰᱤ ᱡᱚᱜ ᱡᱟᱢᱟᱜ ᱠᱟᱛᱮ ᱡᱮᱢᱚᱱ ᱵᱚᱱ ᱥᱮᱴᱮᱨ ᱛᱟᱵᱚᱱᱟ ᱢᱤᱫ ᱫᱚᱢ᱾ ᱚᱱᱟ ᱨᱮᱜᱮ ᱠᱚ ᱥᱚᱨᱦᱟᱭ ᱦᱚᱪᱚᱭᱮᱫ ᱠᱚ᱾ ᱤᱧ ᱫᱚᱧ ᱱᱮᱦᱚᱨ ᱟᱠᱚᱣᱟ, ᱟᱨᱫᱟᱥ ᱟᱠᱚᱣᱟ ᱡᱮ ᱫᱟᱨᱟᱭ ᱠᱟᱱ ᱫᱤᱱ ᱨᱮ ᱱᱚᱣᱟ ᱪᱮᱛᱟᱱ ᱨᱮ ᱜᱚᱵᱷᱤᱨ ᱢᱤᱫᱴᱮᱱ ᱜᱟᱞᱢᱟᱨᱟᱣ ᱦᱩᱭᱩᱜ ᱢᱟ ᱟᱨ ᱚᱱᱟ ᱜᱟᱞᱢᱟᱨᱟᱣ ᱛᱟᱞᱟ ᱥᱮᱫ ᱛᱮ ᱟᱵᱚ ᱱᱚᱣᱟ ᱫᱚ ᱥᱩᱫᱷᱨᱟᱹᱣ ᱨᱮᱭᱟᱜ ᱟᱹᱰᱤ ᱞᱟᱹᱠᱛᱤ ᱢᱮᱱᱟᱜᱼᱟ᱾ ᱥᱟᱱᱟᱢ ᱠᱚ ᱢᱟᱲᱟᱝ ᱨᱮᱫᱚ ᱤᱧ ᱥᱮᱫ ᱠᱷᱚᱱ ᱢᱟᱱᱚᱛ ᱡᱚᱦᱟᱨ᱾ ᱛᱤᱦᱤᱧ ᱡᱟᱦᱟᱸ ᱟᱴ ᱫᱷᱟᱣᱟᱜ ᱥᱚᱨᱦᱟᱭ ᱟᱛᱟᱝ ᱫᱟᱨᱟᱢ ᱱᱚᱣᱟ ᱨᱟᱹᱱᱤᱠᱷᱟᱛᱟ ᱟᱧᱪᱚᱞᱤᱠ ᱨᱮ ᱠᱚ ᱦᱩᱭ ᱦᱚᱪᱚᱭᱮᱫ ᱠᱟᱱ ᱟᱨ ᱱᱚᱰᱮᱱ ᱠᱚ ᱠᱚᱢᱤᱴᱤ ᱤᱧ ᱠᱚ ᱫᱮᱞᱟᱣᱟᱫᱤᱧ ᱛᱟᱦᱮᱸᱱ ᱟᱨ ᱚᱱᱟ ᱦᱤᱥᱟᱹᱵ ᱛᱮ ᱤᱧ ᱦᱚᱸ ᱥᱮᱴᱮᱨ ᱢᱤᱱᱟᱹᱧᱟ᱾ ᱚᱱᱟ ᱞᱟᱹᱜᱤᱫ ᱤᱧ ᱥᱮᱫ ᱠᱷᱚᱱ ᱢᱟᱲᱟᱝ ᱨᱮᱫᱚ ᱠᱚᱢᱤᱴᱤ ᱨᱮ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨᱤᱧ ᱪᱟᱞ ᱟᱠᱚ ᱠᱟᱱᱟ᱾ ᱢᱮᱱᱠᱷᱟᱱ ᱱᱚᱰᱮ ᱱᱚᱣᱟ ᱤᱫᱤ ᱠᱟᱛᱮ ᱫᱚ ᱤᱧ ᱱᱚᱣᱟ ᱜᱤᱧ ᱢᱮᱱᱟ, ᱵᱚᱞᱮ ᱥᱟᱱᱛᱟᱞ ᱡᱟᱹᱛ ᱠᱚᱣᱟᱜ ᱤᱛᱤᱦᱟᱥ ᱟᱨ ᱱᱟᱜᱟᱢ ᱡᱩᱫᱤ ᱵᱚᱱ ᱯᱟᱸᱡᱟ ᱞᱮᱠᱷᱟᱱ, ᱟᱵᱚᱣᱟᱜ ᱡᱟᱦᱟᱸ ᱥᱚᱨᱦᱟᱭ ᱵᱚᱸᱜᱟ ᱢᱮᱱᱟᱜᱼᱟ, ᱚᱱᱟ ᱥᱚᱨᱦᱟᱭ ᱵᱚᱸᱜᱟ ᱨᱮᱜᱮ ᱥᱚᱨᱦᱟᱭ ᱫᱚ ᱦᱩᱭᱩᱜ ᱠᱟᱱᱟ᱾ ᱢᱮᱱᱠᱷᱟᱱ ᱡᱟᱦᱟᱸ ᱤᱛᱤᱦᱟᱥᱮ ᱞᱟᱹᱭᱮᱫ ᱠᱟᱱᱟ, ᱪᱟᱞᱟᱣᱮᱱ 1855 ᱨᱮ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱟᱹᱭᱩᱨ ᱛᱮ ᱵᱨᱤᱴᱤᱥ ᱠᱚ ᱥᱟᱞᱟᱜ ᱡᱟᱦᱟᱸ ᱢᱟᱨᱟᱝ ᱞᱟᱹᱲᱦᱟᱹᱭ ᱦᱩᱭ ᱞᱮᱱᱟ, ᱟᱨ ᱚᱱᱟ ᱢᱟᱨᱟᱝ ᱞᱟᱹᱲᱦᱟᱹᱭ ᱨᱮ ᱤᱱᱟᱹ ᱚᱠᱛᱚ ᱨᱮ ᱢᱟᱨᱥᱟᱞ ᱞᱚ ᱠᱚ ᱪᱟᱹᱞᱩ ᱞᱮᱫ ᱛᱮ ᱵᱟᱝᱢᱟ ᱩᱱ ᱚᱠᱛᱚ ᱨᱮᱫᱚ ᱵᱟᱠᱚ ᱥᱚᱨᱦᱟᱭ ᱫᱟᱲᱮᱭᱟᱫᱟ ᱛᱟᱦᱮᱱᱟ᱾ ᱟᱨ ᱚᱱᱠᱟ ᱛᱮᱜᱮ ᱦᱩᱭ ᱫᱟᱲᱮᱭᱟᱜᱼᱟ ᱯᱟᱥᱮᱡ ᱡᱟᱭᱜᱟ ᱡᱟᱭᱜᱟ ᱨᱮ ᱡᱩᱫᱟᱹ ᱡᱩᱫᱟᱹ ᱫᱤᱱ ᱥᱟᱱᱛᱟᱞ ᱟᱹᱫᱤᱵᱟᱹᱥᱤ ᱠᱚᱠᱚ ᱥᱚᱨᱦᱟᱭᱚᱜ ᱠᱟᱱᱟ᱾ ᱴᱷᱤᱠ ᱚᱱᱠᱟ ᱜᱮ ᱟᱥᱟᱢ ᱫᱤᱥᱚᱢ ᱨᱮᱦᱚᱸ ᱡᱟᱦᱮᱨ ᱥᱟᱹᱜᱩᱱ ᱵᱟᱹᱭᱥᱤᱭᱟᱜ ᱟᱹᱭᱩᱨ ᱥᱩᱛᱩᱜ ᱛᱮ 14 ᱛᱟᱹᱨᱤᱠᱷ ᱠᱚ ᱢᱮᱱ ᱦᱚᱪᱚᱭᱮᱫ ᱠᱟᱱᱟ᱾ ᱢᱮᱱᱠᱷᱟᱱ ᱤᱧ ᱚᱱᱟ ᱨᱮᱫᱚ ᱵᱤᱨᱳᱫᱷ ᱫᱚ ᱵᱟᱝ, ᱢᱤᱫᱴᱮᱱ ᱥᱚᱞᱦᱟ ᱞᱮᱠᱟ ᱱᱚᱣᱟ ᱜᱮ ᱮᱢᱚᱜ ᱥᱟᱱᱟᱭᱤᱧᱟ᱾ ᱠᱟᱨᱚᱱ 14 ᱛᱟᱹᱨᱤᱠᱷ ᱫᱚ ᱟᱥᱟᱢ ᱨᱮᱭᱟᱜ ᱟᱥᱟᱢᱤᱥ ᱠᱚᱣᱟᱜ ᱵᱤᱦᱩ ᱠᱟᱱᱟ᱾ ᱟᱨ ᱚᱱᱟ ᱵᱤᱦᱩ ᱨᱮ ᱡᱩᱫᱤ ᱥᱚᱨᱦᱟᱭ ᱢᱮᱥᱟᱞᱚᱜᱼᱟ, ᱮᱸᱰᱮᱠᱷᱟᱱ ᱥᱚᱨᱦᱟᱭ ᱨᱮᱭᱟᱜ ᱡᱟᱦᱟᱱ ᱚᱨᱛᱷᱚ ᱫᱚ ᱵᱟᱝ ᱛᱟᱦᱮᱱᱟ᱾ ᱚᱱᱟ ᱫᱚ ᱟᱵᱚ ᱥᱟᱱᱛᱟᱲ ᱡᱟᱹᱛ ᱠᱚᱣᱟᱜ ᱤᱛᱤᱦᱟᱥ ᱱᱟᱜᱟᱢ ᱫᱚ ᱵᱤᱠᱨᱤᱛᱚᱜᱼᱟ ᱟᱨ ᱚᱱᱟ ᱥᱟᱞᱟᱜ ᱢᱮᱥᱟ ᱢᱤᱞᱚᱜᱼᱟ᱾ ᱚᱱᱠᱟ ᱜᱮ ᱤᱧ ᱫᱚ ᱚᱱᱟᱧ ᱵᱩᱡᱷᱟᱹᱣ ᱦᱚᱪᱚᱭᱮᱫ ᱠᱟᱱᱟ᱾ ᱟᱨ ᱱᱚᱣᱟ ᱫᱚ ᱢᱤᱫ ᱞᱮᱠᱟᱛᱮ ᱟᱵᱚ ᱥᱟᱱᱛᱟᱲ ᱡᱟᱹᱛ ᱠᱚ ᱞᱟᱹᱜᱤᱫ ᱴᱷᱤᱠ ᱫᱚ ᱵᱟᱝ ᱠᱟᱱᱟ᱾ ᱮᱱᱛᱮᱫ ᱡᱟᱦᱟᱸ ᱞᱮᱠᱟ ᱡᱟᱹᱛ ᱵᱷᱮᱜᱟᱨ ᱵᱚ ᱞᱟᱹᱭᱩᱜ ᱠᱟᱱᱟ, ᱯᱚᱨᱚᱵᱽ ᱯᱩᱱᱟᱹᱭ ᱮᱢᱟᱱ ᱛᱮᱢᱟᱱ ᱡᱚᱛᱚᱣᱟᱜ ᱟᱵᱚᱣᱟᱜ ᱵᱷᱮᱜᱟᱨ ᱜᱮᱭᱟ᱾ ᱮᱸᱰᱮᱠᱷᱟᱱ ᱚᱱᱟ ᱵᱷᱮᱜᱟᱨ ᱛᱟᱦᱮᱱ ᱛᱩᱞᱩᱡ ᱪᱮᱫ ᱠᱚ ᱠᱷᱟᱹᱛᱤᱨ ᱛᱮ ᱪᱚᱝ ᱱᱚᱣᱟ ᱟᱠᱚ ᱛᱟᱞᱟᱨᱮ ᱥᱚᱞᱦᱟ ᱥᱚᱯᱚᱞᱦᱟ ᱥᱮᱫ ᱛᱮ ᱚᱱᱟ ᱨᱮᱜᱮ ᱠᱚ ᱥᱚᱨᱦᱟᱭ ᱦᱚᱪᱚᱭᱮᱫ ᱠᱚ, ᱤᱧ ᱫᱚᱧ ᱱᱮᱦᱚᱨ ᱟᱠᱚᱣᱟ, ᱟᱨᱫᱟᱥ ᱟᱠᱚᱣᱟ ᱡᱮ ᱫᱟᱨᱟᱭ ᱠᱟᱱ ᱫᱤᱱ ᱨᱮ ᱱᱚᱣᱟ ᱪᱮᱛᱟᱱ ᱨᱮ ᱜᱚᱵᱷᱤᱨ ᱢᱤᱫᱴᱮᱱ ᱜᱟᱞᱢᱟᱨᱟᱣ ᱦᱩᱭᱩᱜ ᱢᱟ ᱟᱨ ᱚᱱᱟ ᱜᱟᱞᱢᱟᱨᱟᱣ ᱛᱟᱞᱟ ᱥᱮᱫ ᱛᱮ ᱟᱵᱚ ᱱᱚᱣᱟ ᱫᱚ ᱥᱩᱫᱷᱨᱟᱹᱣ ᱨᱮᱭᱟᱜ ᱟᱹᱰᱤ ᱞᱟᱹᱠᱛᱤ ᱢᱮᱱᱟᱜᱼᱟ᱾ ᱮᱱᱛᱮᱫ ᱵᱟᱵᱚᱱ ᱥᱩᱫᱷᱟᱹᱨ ᱞᱮᱠᱷᱟᱱ ᱡᱟᱦᱟᱸ ᱵᱚᱱ ᱢᱮᱱᱮᱫ ᱠᱟᱱ ᱡᱟᱹᱛᱤ ᱡᱩᱲᱩ ᱢᱟᱱᱮ ST ᱡᱩᱲᱩ ᱵᱚ ᱠᱷᱚᱡᱚᱜ ᱠᱟᱱ, ᱮᱴᱟᱜ ᱥᱚᱢᱟᱡᱽ ᱥᱟᱞᱟᱜ ᱡᱩᱫᱤ ᱟᱵᱚᱣᱟᱜ ᱦᱚᱸ ᱯᱚᱨᱚᱵᱽ ᱯᱚᱨᱵᱟᱥ ᱠᱚ ᱢᱤᱞᱚᱜᱼᱟ, ᱮᱸᱰᱮᱠᱷᱟᱱ ᱢᱤᱫ ᱞᱮᱠᱟᱛᱮ ᱟᱵᱚᱣᱟᱜ ᱚᱱᱟ ᱦᱚᱸ ᱠᱨᱟᱭᱴᱮᱨᱤᱭᱟ ᱵᱟᱵᱚᱱ ᱯᱷᱩᱞᱯᱷᱤᱞᱟ᱾ ᱠᱟᱨᱚᱱ ᱮᱴᱟᱜ ᱮᱴᱟᱜ ᱥᱚᱢᱟᱡᱽ ᱥᱟᱞᱟᱜ ᱟᱵᱚ ᱵᱚᱱ ᱢᱮᱥᱟ ᱞᱮᱱᱟ, ᱮᱸᱰᱮᱠᱷᱟᱱ ᱟᱵᱚᱣᱟᱜ ᱵᱷᱮᱜᱟᱨ ᱛᱮᱫ ᱫᱚ ᱚᱠᱚᱨ? ᱚᱱᱟ ᱥᱮᱫ ᱛᱮ ᱱᱚᱣᱟ ᱪᱮᱛᱟᱱ ᱨᱮ ᱤᱧ ᱦᱚᱸ ᱩᱱᱠᱩᱧ ᱟᱨᱫᱟᱥ ᱟᱠᱚᱣᱟ, ᱱᱮᱦᱚᱨ ᱟᱠᱚᱣᱟ, ᱱᱚᱣᱟ ᱨᱮ ᱢᱤᱫᱴᱮᱱ ᱜᱟᱞᱢᱟᱨᱟᱣ ᱦᱩᱭᱩᱜ ᱡᱟᱹᱨᱩᱲᱟ᱾ ᱟᱨ ᱪᱮᱫ ᱠᱟᱱᱟ ᱩᱫᱽᱫᱮᱥᱥᱚ ᱚᱱᱟ ᱨᱮ ᱦᱩᱭ ᱦᱚᱪᱚᱭ ᱨᱮᱭᱟᱜ, ᱚᱱᱟ ᱫᱚ ᱤᱧ ᱱᱤᱛ ᱫᱷᱟᱹᱵᱤᱡ ᱯᱩᱥᱴᱟᱹᱣ ᱵᱟᱹᱧ ᱵᱟᱰᱟᱭᱟ᱾ ᱢᱮᱱᱠᱷᱟᱱ ᱤᱧ ᱩᱱᱠᱩ ᱠᱚᱫᱚ ᱱᱚᱣᱟ ᱜᱮ ᱟᱨᱫᱟᱥ ᱟᱨ ᱱᱮᱦᱚᱨᱤᱧ ᱪᱟᱞ ᱟᱠᱚᱣᱟ᱾ ᱥᱚᱦᱨᱟᱭ ᱵᱚᱸᱜᱟ ᱨᱮ ᱠᱚᱫᱚ ᱱᱩᱠᱩ ᱠᱚ ᱢᱮᱱᱮᱫ ᱠᱟᱱ 14 ᱛᱟᱹᱨᱤᱠᱷ, ᱟᱨᱦᱚᱸ ᱢᱤᱢᱤᱫ ᱠᱚᱫᱚ ᱢᱮᱱᱟᱜ ᱠᱚᱣᱟ 9 ᱛᱟᱹᱨᱤᱠᱷ ᱠᱷᱚᱱ᱾ ᱩᱱᱠᱩ ᱱᱚᱣᱟ ᱠᱚ ᱢᱮᱱᱮᱫ ᱠᱟᱱᱟ ᱡᱮ 9 ᱛᱟᱹᱨᱤᱠᱷ ᱠᱷᱚᱱ ᱮᱦᱚᱵ ᱞᱮᱠᱷᱟᱱ 14 ᱛᱟᱹᱨᱤᱠᱷ ᱫᱚ ᱡᱮᱦᱮᱛᱩ ᱢᱚᱠᱚᱨ ᱥᱚᱝᱠᱨᱟᱱᱛᱤ ᱠᱟᱱᱟ, ᱟᱫᱚ ᱱᱤᱛ ᱫᱷᱟᱹᱵᱤᱡ ᱚᱱᱟ ᱡᱟᱦᱟᱱ ᱢᱤᱞᱟᱹᱣ ᱵᱟᱝ ᱦᱩᱭ ᱟᱠᱟᱱ ᱛᱮ, ᱮᱸᱰᱮᱠᱷᱟᱡ ᱦᱟᱱᱟ ᱫᱚ ᱢᱤᱫᱴᱮᱡ ᱫᱮᱨᱤᱜ ᱠᱟᱱᱟ, ᱟᱨ ᱚᱱᱟ ᱥᱮᱫ ᱞᱮᱠᱟᱛᱮ ᱩᱱᱠᱩ ᱦᱚᱸ ᱚᱸᱰᱮ ᱠᱚ ᱞᱟᱜᱟ ᱢᱤᱫ ᱮᱫ ᱠᱟᱱᱟ᱾ ᱟᱨ ᱱᱩᱠᱩ ᱦᱚᱸ ᱱᱟᱛᱮ ᱠᱚ ᱞᱟᱜᱟ ᱢᱤᱫ ᱮᱫ ᱠᱟᱱᱟ᱾ ᱮᱸᱰᱮᱠᱷᱟᱱ ᱱᱚᱣᱟ ᱨᱮᱫᱚ ᱤᱧᱟᱹᱜ ᱢᱮᱱᱛᱮ ᱢᱤᱫ ᱫᱚ ᱟᱢᱩᱞ ᱠᱟᱹᱱᱩᱱ ᱜᱮ ᱢᱮᱱᱟᱜᱼᱟ᱾ ᱢᱮᱱᱠᱷᱟᱱ ᱤᱧ ᱥᱮᱫ ᱠᱷᱚᱱ ᱫᱚ ᱱᱚᱣᱟ ᱜᱤᱧ ᱱᱮᱦᱚᱨᱟ, ᱡᱮᱦᱮᱛᱩ ᱥᱟᱱᱛᱟᱲ ᱦᱚᱯᱚᱱ ᱠᱚᱣᱟᱜ ᱪᱟᱸᱫᱳ ᱞᱮᱠᱷᱟ ᱨᱮ ᱥᱚᱨᱦᱟᱭ ᱵᱚᱸᱜᱟ ᱢᱮᱱᱟᱜᱼᱟ, ᱟᱨ ᱚᱱᱟ ᱥᱮᱨᱮᱧ ᱨᱮᱦᱚᱸ ᱟᱵᱚ ᱡᱩᱫᱤ ᱵᱚᱱ ᱧᱮᱞᱟ, ᱵᱚᱞᱮ ᱫᱟᱸᱥᱟᱭ ᱪᱟᱸᱫᱳ ᱯᱟᱨᱚᱢᱮᱱᱟ, ᱥᱚᱨᱦᱟᱭ ᱨᱮ ᱪᱟᱸᱫᱳ ᱥᱮᱴᱮᱨᱮᱱᱟ, ᱡᱟᱦᱟᱸ ᱫᱚ ᱜᱟᱹᱭ ᱡᱟᱜᱟᱣ ᱨᱮᱠᱚ ᱥᱮᱨᱮᱧᱟ, ᱢᱮᱱᱠᱷᱟᱱ ᱚᱱᱟ ᱥᱮᱨᱮᱧ ᱫᱚ ᱛᱟᱞᱚᱢ ᱠᱟᱛᱮ ᱮᱴᱟᱜ ᱟᱜ ᱵᱚᱞᱚᱭᱮᱱᱟ᱾ ᱮᱸᱰᱮᱠᱷᱟᱱ ᱟᱵᱚᱣᱟᱜ ᱥᱚᱨᱦᱟᱭ ᱪᱟᱸᱫᱳ ᱡᱮ ᱦᱟᱯᱲᱟᱢ ᱠᱚᱠᱚ ᱵᱮᱱᱟᱣ ᱟᱠᱟᱫ ᱵᱚᱱ, ᱚᱱᱟ ᱵᱟᱵᱚᱱ ᱵᱮᱢᱟᱱᱚᱛᱚᱜ ᱠᱟᱱᱛᱮ, ᱵᱮᱢᱟᱱᱚᱛᱮᱜᱼᱟ ᱵᱚᱱ᱾ ᱚᱱᱟᱛᱮ ᱤᱧ ᱫᱚᱧ ᱢᱮᱱᱟ, ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱡᱟᱱ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱥᱮᱫ ᱞᱮᱠᱟ ᱛᱮᱫᱚ, ᱡᱮᱦᱮᱛᱩ ᱤᱛᱤᱦᱟᱥ ᱟᱨ ᱱᱟᱜᱟᱢᱮ ᱢᱮᱱᱫᱟ ᱥᱚᱨᱦᱟᱭ ᱪᱟᱸᱫᱳ ᱢᱩᱞᱩᱜ 5 ᱢᱟᱦᱟ ᱨᱮᱜᱮ ᱟᱵᱚ ᱫᱚᱵᱚᱱ ᱥᱚᱨᱦᱟᱭᱚᱜᱼᱟ, ᱮᱸᱰᱮᱠᱷᱟᱱ ᱚᱱᱟ ᱞᱮᱠᱟᱛᱮ ᱟᱞᱮ ᱥᱮᱫ ᱠᱷᱚᱱ ᱫᱚ ᱥᱟᱱᱟᱢ ᱠᱚᱞᱮ ᱱᱮᱦᱚᱨᱟᱜ ᱠᱚ ᱛᱟᱦᱮᱱ ᱜᱮᱭᱟ᱾ ᱢᱮᱱᱠᱷᱟᱱ ᱪᱮᱫ ᱠᱚᱪᱚ ᱠᱷᱟᱹᱛᱤᱨ ᱛᱮ ᱵᱟᱝ ᱦᱮᱣᱟ ᱛᱮᱦᱚᱸ ᱵᱟᱠᱚ ᱥᱚᱨᱦᱟᱭ ᱫᱟᱲᱮ ᱠᱟᱣᱫᱟ, ᱩᱱᱠᱩ ᱠᱚᱜᱮ ᱱᱚᱜᱼᱚ ᱱᱚᱣᱟ ᱵᱷᱮᱜᱟᱨ ᱵᱷᱮᱜᱟᱨ ᱨᱮᱫᱚ ᱠᱚ ᱥᱚᱨᱦᱟᱭᱚᱜ ᱠᱟᱱᱟ᱾